ᱢᱟ, ᱢᱟᱨᱟᱝ ᱟᱭᱳ ᱛᱟᱠᱚ ᱦᱚᱸ ᱵᱟᱹᱱᱩᱜ ᱠᱚᱣᱟ? ᱢᱟᱥᱮ, ᱥᱤᱞᱯᱤᱧ ᱢᱟᱠᱚ ᱥᱤᱧ ᱚᱴᱚ ᱟᱠᱟᱫ ᱫᱚ, ᱠᱩᱞᱩᱯ ᱟᱠᱟᱫ ᱠᱚ᱾ ᱪᱟᱞᱟᱣ ᱠᱟᱱᱟ ᱠᱚ ᱯᱟᱞᱮ ᱡᱤᱞ ᱡᱚᱢ, ᱫᱚᱥᱚᱱᱚᱜ ᱵᱟᱦᱟ ᱠᱚ ᱦᱩᱭᱩᱜ ᱠᱟᱱᱟ, ᱦᱮᱸ ᱪᱮ ᱵᱟᱝ? ᱡᱚᱦᱟᱨ ᱜᱮ ᱡᱚᱛᱚ ᱠᱚ, ᱟᱨ ᱵᱷᱩᱵᱽᱱᱮᱥᱚᱨ ᱨᱮᱭᱟᱜ ᱟᱨ ᱢᱤᱫᱴᱟᱝ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚᱵᱮ ᱛᱮᱦᱮᱧ ᱤᱧ ᱟᱨ ᱤᱧᱤᱡ ᱠᱟᱡᱤᱱ ᱤᱧ ᱪᱟᱞᱟᱜ ᱠᱟᱱᱟ ᱴᱨᱟᱭᱵᱟᱞ ᱢᱤᱭᱩᱡᱤᱭᱟᱢ ᱵᱷᱩᱵᱽᱱᱮᱥᱚᱨ ᱨᱮᱭᱟᱜ, ᱟᱨ ᱱᱚᱰᱮ ᱟᱹᱞᱤᱧ ᱢᱚ ᱵᱚᱥ ᱨᱮ ᱛᱟᱺᱜᱤ ᱟᱠᱟᱫ ᱞᱤᱧ᱾ ᱟᱨᱦᱚᱸ ᱱᱚᱣᱟ ᱵᱞᱚᱜ ᱫᱚ ᱤᱧ ᱵᱟᱦᱟ ᱢᱟᱲᱟᱝ ᱨᱤᱧ ᱥᱩᱴ ᱟᱠᱟᱫᱼᱟ᱾ ᱟᱨ ᱚᱱᱟ ᱢᱤᱭᱩᱡᱤᱭᱟᱢ ᱨᱮ ᱪᱮᱫ ᱯᱷᱳᱴᱳᱜᱨᱟᱯᱷᱤ, ᱵᱷᱤᱰᱤᱭᱳᱜᱨᱟᱯᱷᱤ ᱵᱟᱭ ᱟᱞᱟᱣ ᱛᱟᱦᱮᱸ ᱞᱮᱱᱟ ᱵᱷᱤᱛᱟᱹᱨ ᱯᱟᱥᱴᱟ ᱨᱮ, ᱚᱱᱟ ᱪᱤᱠᱟᱹ ᱵᱟᱦᱨᱮ ᱨᱮᱭᱟᱜ ᱜᱮᱧ ᱥᱩᱴ ᱟᱠᱟᱫᱟᱹᱧ᱾ ᱟᱨ ᱛᱷᱚᱲᱟ ᱥᱟ ᱠᱚᱢᱮᱰᱤ ᱵᱮᱱᱟᱣ ᱠᱮᱫᱟᱹᱧ, ᱛᱚ ᱟᱥᱟᱭᱟᱹᱧ ᱟᱯᱮ ᱠᱩᱥᱤᱭᱟᱜᱼᱟ ᱯᱮ᱾ ᱪᱚᱞᱚ ᱛᱚᱵᱮ ᱱᱚᱣᱟ ᱵᱞᱚᱜ ᱮᱱᱡᱚᱭ ᱯᱮ᱾ ᱟᱹᱞᱤᱧ ᱫᱚ ᱦᱚᱨ ᱵᱟᱹᱞᱤᱧ ᱧᱟᱢ ᱫᱟᱲᱮᱭᱟᱜ ᱠᱟᱱᱟ᱾ ᱴᱷᱤᱠ ᱜᱮᱭᱟ, ᱛᱚ ᱜᱩᱜᱚᱞ ᱢᱮᱯ ᱠᱷᱩᱞᱟᱹᱣ ᱠᱟᱜ ᱞᱤᱧ ᱯᱷᱳᱱ ᱨᱮ᱾ ᱟᱨ ᱱᱤᱛᱚᱝ ᱪᱟᱞᱟᱜ ᱠᱟᱱᱟᱞᱤᱧ᱾ ᱛᱚ ᱦᱟᱯᱮ ᱧᱮᱞᱮᱫ ᱞᱤᱧ, ᱧᱟᱢᱮᱫ ᱞᱤᱧ ᱪᱮ ᱵᱟᱝᱟ᱾ ᱴᱷᱤᱠ ᱜᱮᱭᱟ, ᱤᱱᱟᱹ ᱛᱚ ᱯᱚᱨᱮ ᱦᱟᱯᱮ ᱧᱟᱢ ᱞᱮᱜᱮ ᱞᱤᱧ, ᱤᱥᱠᱮ ᱵᱟᱫ ᱨᱚᱲ᱾ ᱵᱞᱚᱜ ᱠᱚᱱᱴᱤᱱᱤᱭᱩ᱾ ᱥᱚᱠᱛᱚ ᱥᱤᱛᱩᱝ ᱠᱟᱱᱟ ᱵᱟᱰᱟᱭ᱾ ᱳᱠᱮ, ᱛᱚ ᱯᱷᱟᱭᱱᱟᱞᱤ ᱟᱹᱞᱤᱧ ᱧᱟᱢ ᱠᱮᱜᱼᱟ ᱞᱤᱧ, ᱢᱤᱭᱩᱡᱤᱭᱟᱢ ᱥᱟᱢᱱᱟ ᱨᱮ ᱦᱮᱱᱟᱜᱼᱟ, ᱴᱷᱤᱠ ᱜᱮᱭᱟ᱾ ᱟᱨ ᱵᱟᱰᱟᱭ ᱚᱱᱟ ᱥᱮ, 5 ᱵᱟᱡᱮ ᱵᱚᱱᱫᱚᱜᱼᱟ, 5:30, okay, 10 AM to 5:30 PM, okay, ᱚᱞ ᱟᱠᱟᱱᱟ᱾ ᱟᱨ ᱱᱤᱛᱚᱜ ᱥᱟᱰᱮ ᱠᱟᱱᱟ 3᱾ Yes, you can see here, ᱱᱚᱰᱮ ᱚᱞ ᱟᱠᱟᱱᱟ, and here is the museum. Wow, finally we reached. ᱟᱪᱪᱷᱟ, ᱵᱚᱞᱚ ᱦᱚᱪᱚᱣᱟᱜ ᱠᱟᱱᱟ ᱠᱚ ᱪᱮ ᱵᱟᱝ? ᱟᱞᱮ ᱮᱠᱞᱟ ᱜᱮᱞᱟᱝ ᱦᱮᱡ ᱟᱠᱟᱱᱟ᱾ ᱱᱚᱰᱮ ᱯᱟᱲᱦᱟᱣ ᱯᱮ ᱛᱟᱵᱚᱱ ᱪᱮᱫ ᱠᱚ ᱚᱞ ᱟᱠᱟᱱᱟ, ᱡᱮ ᱩᱲᱤᱭᱟ ᱠᱚᱛᱮ, ᱤᱝᱞᱤᱥ ᱠᱚᱛᱮ, ᱵᱟᱱᱟᱨ᱾ ᱤᱧ ᱫᱚ ᱯᱟᱲᱦᱟᱣ ᱠᱟᱛᱮ ᱫᱚ ᱵᱟᱹᱧ ᱟᱸᱡᱚᱢ ᱟᱯᱮᱭᱟ, ᱴᱷᱤᱠ ᱜᱮᱭᱟ? ᱱᱚᱣᱟ ᱫᱚ ᱠᱳᱵᱷᱤᱰ ᱛᱟᱭᱚᱢ ᱠᱷᱩᱞᱟᱹᱣ ᱟᱠᱟᱱᱟ ᱱᱟᱦᱟᱜ, 18 ᱰᱤᱥᱮᱢᱵᱚᱨ ᱠᱷᱚᱡ, ᱟᱨ ᱱᱤᱱᱟᱹᱜ ᱠᱷᱚᱱ ᱱᱤᱱᱟᱹᱜ ᱵᱟᱡᱮ᱾ ᱪᱚᱞᱚ ᱛᱚᱵᱮ, ᱚᱠᱟᱭᱱᱟᱭ ᱜᱟᱨᱰ? ᱢᱟ ᱪᱮᱠ ᱞᱤᱧ ᱢᱮ, ᱵᱟᱝᱠᱷᱟᱱ ᱮᱥᱮ ᱜᱮᱞᱤᱧ ᱵᱚᱞᱚᱱ ᱠᱟᱱᱟ ᱱᱟᱦᱟᱜ᱾ ᱛᱚ ᱱᱚᱜᱼᱚᱭ ᱥᱮᱴᱮᱨ ᱮᱱᱟᱞᱤᱧ ᱟᱹᱞᱤᱧ ᱳᱰᱤᱥᱟ ᱨᱮᱭᱟᱜ ᱥᱴᱮᱴ ᱴᱨᱟᱭᱵᱟᱞ ᱢᱤᱭᱩᱡᱤᱭᱟᱢ᱾ ᱟᱨ ᱤᱧᱟᱹᱜ ᱟᱹᱰᱤ ᱤᱪᱪᱷᱟᱹ ᱛᱟᱦᱮᱸ ᱞᱮᱱᱟ ᱱᱚᱰᱮ ᱦᱮᱡ ᱞᱟᱹᱜᱤᱫ, ᱟᱨ ᱯᱷᱟᱭᱱᱟᱞᱤ ᱤᱧ ᱦᱮᱡ ᱮᱱᱟᱹᱧ᱾ ᱮᱱᱰ ᱚᱠᱟ ᱠᱷᱚᱱ ᱮᱦᱚᱵ ᱟᱞᱟᱝ? ᱴᱷᱤᱠ ᱜᱮᱭᱟ᱾ ᱫᱮᱠᱷᱚ, ᱱᱟᱣᱟ ᱜᱮᱭᱟᱞᱤᱧ ᱟᱹᱞᱤᱧ ᱦᱚᱸ, ᱯᱨᱚᱛᱷᱚᱢ ᱫᱷᱟᱣ ᱦᱮᱡ ᱟᱠᱟᱱᱟᱞᱤᱧ᱾ ᱛᱚ ᱪᱚᱞᱚ, ᱪᱮᱫ ᱠᱚ ᱧᱮᱞᱮᱫᱼᱟ ᱞᱤᱧ ᱟᱨ ᱪᱮᱫ ᱠᱚ ᱫᱚ ᱵᱟᱹᱞᱤᱧ ᱧᱮᱞᱮᱫᱼᱟ, ᱚᱱᱟ ᱟᱯᱮ ᱦᱚᱸ ᱵᱷᱤᱰᱤᱭᱳ ᱛᱷᱨᱩ ᱛᱮ ᱫᱮᱠᱷᱟᱣ ᱟᱯᱮᱭᱟᱹᱧ᱾ ᱪᱚᱞᱚ ᱛᱚᱵᱮ ᱮᱦᱚᱵ ᱞᱮᱜᱮ ᱵᱚᱱ ᱟᱵᱚᱣᱟᱜ ᱛᱮᱦᱮᱧᱟᱜ ᱵᱞᱚᱜ᱾ ᱛᱚ ᱯᱷᱤᱨ ᱟᱹᱞᱤᱧ ᱜᱮ ᱯᱟᱞᱮ ᱦᱮᱱᱟᱜ ᱞᱤᱧᱟ ᱵᱩᱡᱷᱟᱹᱜ ᱠᱟᱱᱟ᱾ ᱟᱨ ᱱᱤᱛᱚᱝ ᱥᱟᱰᱮ ᱠᱟᱱᱟ 3, ᱦᱮᱸ ᱪᱮ, ᱟᱨ 5:30 ᱨᱮ ᱵᱚᱱᱫᱚᱜᱼᱟ ᱱᱚᱣᱟ ᱢᱤᱭᱩᱡᱤᱭᱟᱢ ᱫᱚ ᱱᱟᱦᱟᱜ᱾ ᱮᱱᱠᱷᱟᱡ ᱫᱚ ᱟᱹᱞᱤᱧ ᱴᱷᱮᱱ 2.5 ᱜᱷᱚᱱᱴᱟ ᱦᱮᱱᱟᱜᱼᱟ, ᱛᱚ 2.5 ᱜᱷᱚᱱᱴᱟ ᱟᱹᱞᱤᱧ ᱱᱚᱰᱮ ᱫᱟᱬᱟᱱᱟᱞᱤᱧ᱾ ᱟᱨ ᱟᱹᱰᱤ ᱱᱟᱯᱟᱭ ᱜᱮ ᱵᱮᱱᱟᱣ ᱟᱠᱟᱫ ᱠᱚ, ᱟᱹᱛᱩ ᱫᱤᱥᱚᱢ ᱞᱮᱠᱟ ᱜᱮ ᱵᱩᱡᱷᱟᱹᱜ ᱠᱟᱱᱟ᱾ ᱱᱚᱣᱟ ᱫᱚ ᱫᱟᱞᱚᱵ ᱞᱟᱹᱜᱤᱫ ᱠᱚ, ᱧᱮᱞᱟᱯᱮ, ᱵᱩᱥᱩᱵ ᱠᱚ ᱟᱹᱜᱩ ᱴᱷᱤᱠ ᱟᱠᱟᱫ ᱠᱚ, ᱱᱚᱣᱟ ᱚᱲᱟᱜ ᱫᱚ ᱫᱟᱞᱚᱵ ᱞᱟᱹᱜᱤᱫ ᱠᱚ᱾ ᱛᱚ ᱱᱚᱜᱼᱚᱭ ᱢᱤᱫᱴᱟᱝ ᱦᱟᱥᱟ ᱚᱲᱟᱜ ᱟᱨ ᱵᱩᱥᱩᱵ ᱛᱮᱠᱚ ᱫᱟᱞᱚᱵ ᱟᱠᱟᱫᱼᱟ᱾ ᱟᱨ ᱛᱤᱱᱟᱹᱜ ᱱᱟᱯᱟᱭ ᱧᱮᱞᱚᱜ ᱠᱟᱱᱟ, ᱟᱨᱟᱜᱟᱜ ᱛᱮ ᱯᱚᱛᱟᱣ ᱟᱠᱟᱫ ᱠᱚ᱾ ᱴᱷᱤᱠ ᱜᱮᱭᱟ, ᱟᱨ ᱱᱚᱣᱟ ᱥᱮᱫᱟᱭ ᱚᱲᱟᱜ ᱱᱤᱝᱠᱟᱹ ᱜᱮ ᱛᱟᱦᱮᱸ ᱞᱮᱱᱟ ᱛᱟᱦᱮᱸᱫ, ᱥᱮᱫᱟᱭ ᱫᱚ ᱱᱤᱝᱠᱟᱹ ᱜᱮᱵᱚᱱ ᱚᱲᱟᱜᱟ ᱛᱟᱦᱮᱸᱫ᱾ ᱫᱮᱠᱷᱛᱮ ᱦᱚ? ᱭᱮᱥ, ᱱᱚᱣᱟ ᱫᱚ ᱤᱭᱟᱹ ᱨᱮ, ᱦᱟᱥᱟ ᱨᱮ ᱜᱮ ᱠᱟᱱᱟ᱾ ᱚᱱᱟ ᱫᱚ ᱯᱤᱸᱰᱟᱹ ᱠᱟᱱᱟ, ᱫᱮᱠᱷᱚ, ᱯᱤᱸᱰᱟᱹ᱾ ᱪᱚᱞᱚ, ᱛᱮᱦᱮᱧ ᱫᱚ ᱱᱚᱣᱟ ᱟᱹᱛᱩ ᱫᱟᱬᱟᱱᱤᱧ ᱤᱫᱤ ᱯᱮᱭᱟ, ᱦᱮᱸ ᱪᱮ? ᱦᱚᱯᱚᱱ ᱟᱭᱳ ᱦᱮᱱᱟᱜ ᱯᱮᱭᱟ ᱪᱮ ᱵᱟᱝᱟ? ᱪᱚᱞᱚ, ᱧᱮᱞ ᱠᱚᱣᱟ ᱵᱚᱱ ᱦᱚᱯᱚᱱ ᱟᱭᱳ ᱛᱟᱠᱚ ᱦᱮᱱᱟᱜ ᱠᱚᱣᱟ ᱪᱮ ᱵᱟᱝᱟ᱾ ᱟᱨ ᱱᱚᱰᱮ ᱡᱟᱦᱟᱱᱟᱜ ᱚᱞ ᱟᱠᱟᱱᱟ, "Please don't touch anything and maintain social distance." ᱦᱚᱯᱚᱱ ᱟᱭᱳ ᱛᱟᱠᱚ ᱫᱚ ᱵᱟᱹᱱᱩᱜ ᱠᱚᱣᱟ, ᱪᱟᱹᱵᱤ ᱦᱚᱴᱚ ᱟᱠᱟᱫ ᱠᱚ᱾ ᱪᱟᱞᱟᱣ ᱠᱟᱱᱟ ᱠᱚ ᱯᱟᱞᱮ ᱡᱤᱞ ᱡᱚᱢ, ᱫᱚᱥᱚᱱᱚᱜ ᱵᱟᱦᱟ ᱠᱚ ᱦᱩᱭᱩᱜ ᱠᱟᱱ ᱫᱚ, ᱦᱮᱸ ᱪᱮ ᱵᱟᱝ? ᱱᱚᱰᱮ ᱫᱚ ᱪᱮᱫ ᱨᱮᱴ ᱠᱟᱱᱟ ᱠᱚ? So beautiful house ᱭᱟᱨ᱾ ᱳᱠᱮ, ᱛᱚ ᱱᱚᱜᱼᱚᱭ ᱛᱚᱨᱟ ᱜᱚᱲᱚᱢ ᱦᱟᱲᱟᱢ ᱛᱮᱠᱚ ᱚᱲᱟᱜ, ᱟᱨ ᱵᱩᱡᱷᱟᱹᱜ ᱠᱟᱱᱟ ᱜᱚᱲᱚᱢ ᱦᱟᱲᱟᱢ ᱛᱮᱠᱚ ᱦᱚᱸ ᱪᱟᱞᱟᱣ ᱠᱟᱱᱟ ᱠᱚ᱾ ᱪᱤᱠᱟᱹᱛᱮ ᱱᱚᱰᱮ ᱫᱚ ᱪᱟᱹᱵᱷᱤ ᱦᱚᱴᱚ ᱟᱠᱟᱫ ᱠᱚ᱾ ᱭᱮᱥ, ᱵᱟᱦᱟ ᱫᱚᱥᱚᱱ ᱫᱚ ᱱᱤᱛᱚᱝ ᱫᱚ ᱱᱮᱣᱛᱟ ᱟᱠᱟᱫ ᱠᱚᱣᱟ ᱠᱚ ᱡᱮ ᱡᱚᱛᱚ ᱦᱚᱲ ᱜᱮ᱾ ᱛᱚ ᱱᱚᱣᱟ ᱴᱚᱞᱟ ᱨᱮᱫᱚ ᱠᱚ ᱱᱮᱣᱛᱟᱭᱮᱫ ᱠᱚᱣᱟ ᱪᱮ ᱵᱟᱝᱟ? ᱟᱞᱮ ᱦᱚᱸᱞᱮ ᱦᱤᱡᱩᱜᱼᱟ, ᱱᱮᱣᱛᱟ ᱞᱮᱯᱮ᱾ ᱟᱨ ᱪᱮᱫ ᱢᱮᱱᱟᱢ ᱱᱚᱰᱮᱱᱟᱜ ᱵᱟᱨᱮᱛᱮ? ᱩᱯᱷ, ᱟᱯᱮ ᱦᱮᱡ ᱞᱟᱹᱠᱛᱤ᱾ ᱢᱤᱫ ᱫᱷᱟᱣ ᱡᱩᱫᱤ ᱟᱜᱟᱨ ᱦᱤᱡᱩᱜ ᱟᱯᱮ ᱥᱮ ᱟᱯᱮ, ᱛᱚ ᱱᱚᱣᱟ ᱦᱮᱱᱟᱜᱼᱟ, ᱳᱠᱮ, ᱵᱷᱩᱵᱽᱱᱮᱥᱚᱨ᱾ ᱟᱨ ᱱᱤᱭᱟᱨ ᱵᱟᱭ ᱥᱴᱚᱯ ᱫᱚ ᱠᱟᱱᱟ, ᱢᱳ ᱵᱚᱥ ᱨᱮᱭᱟᱜ ᱱᱤᱭᱟᱨ ᱵᱟᱭ ᱥᱴᱚᱯ ᱫᱚ ᱠᱟᱱᱟ CRP, ᱠᱭᱟ ᱵᱚᱞᱛᱮ? CRP᱾ CRP, ᱭᱮᱥ, CRP square ᱨᱮ ᱟᱬᱜᱚᱱ ᱯᱮ᱾ ᱟᱨ ᱚᱸᱰᱮ ᱠᱷᱚᱱ ᱠᱤᱪᱷᱤ 10 ᱠᱟᱫᱚᱢ ᱟᱜᱮ ᱨᱮ ᱜᱮ ᱱᱚᱣᱟ ᱢᱤᱭᱩᱡᱤᱭᱟᱢ ᱧᱟᱢ ᱟᱯᱮ᱾ ᱟᱨ ᱱᱚᱣᱟ ᱫᱚ ᱦᱚᱨ ᱯᱷᱮᱰ ᱨᱮᱜᱮ ᱦᱮᱱᱟᱜᱼᱟ, ᱢᱮᱱ ᱨᱳᱰ ᱨᱮᱜᱮ ᱦᱮᱱᱟᱜᱼᱟ, ᱛᱚ ᱯᱷᱤᱨ ᱠᱳᱭ ᱯᱨᱚᱵᱞᱮᱢ ᱵᱟᱭ ᱦᱩᱭᱩᱜᱼᱟ ᱱᱚᱰᱮ ᱦᱮᱡ ᱞᱟᱹᱜᱤᱫ, ᱴᱷᱤᱠ ᱜᱮᱭᱟ? ᱢᱟ, ᱢᱟᱨᱟᱝ ᱟᱭᱳ ᱛᱟᱠᱚ ᱦᱚᱸ ᱵᱟᱹᱱᱩᱜ ᱠᱚᱣᱟ, ᱢᱟᱥᱮ ᱥᱤᱞᱯᱤᱧ ᱢᱟᱠᱚ ᱥᱤᱧ ᱚᱴᱚ ᱟᱠᱟᱫ ᱫᱚ, ᱠᱩᱞᱩᱯ ᱟᱠᱟᱫ ᱠᱚ᱾ ᱟᱨ ᱟᱹᱞᱤᱧ ᱢᱟᱞᱤᱧ ᱦᱮᱡ ᱟᱠᱟᱱᱟ ᱯᱮᱲᱟ ᱦᱤᱨᱤ᱾ ᱢᱟᱥᱮ, ᱢᱟᱥᱮ, ᱱᱟ ᱢᱟᱨᱟᱝ ᱟᱭᱳ ᱛᱟᱠᱚ ᱦᱮᱱᱟᱜ ᱠᱚᱣᱟ, ᱱᱟ ᱦᱟᱱᱛᱮ ᱦᱚᱯᱚᱱ ᱟᱭᱳ ᱛᱟᱠᱚ ᱦᱮᱱᱟᱜ ᱠᱚᱣᱟ, ᱡᱚᱛᱚ ᱦᱚᱲ ᱠᱚ ᱠᱩᱞᱩᱯ ᱪᱟᱹᱵᱤ ᱯᱩᱪᱟᱹ ᱟᱠᱟᱫ ᱫᱚ᱾ ᱪᱮᱫ ᱞᱟᱝ ᱪᱤᱠᱟᱹᱭᱟ ᱢᱟᱥᱮ? ᱟᱨ ᱱᱚᱜᱼᱚᱭ ᱛᱟᱨᱟ ᱢᱟᱨᱟᱝ ᱟᱭᱳ ᱛᱟᱠᱚᱣᱟᱜ ᱰᱷᱤᱝᱠᱤ, ᱱᱚᱰᱮ ᱦᱚᱞᱚᱝ ᱠᱚ ᱦᱩᱲᱩᱝ ᱵᱟᱲᱟᱭᱟᱠᱚ᱾ ᱟᱨᱮ, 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 ᱟᱨᱮ᱾ ᱣᱟ, ᱱᱚᱜᱼᱚ ᱱᱚᱣᱟ ᱟᱣᱟᱡᱽ, ᱩᱯᱷ ᱨᱮ, ᱛᱤᱱᱟᱹᱜ ᱱᱟᱯᱟᱭ᱾ ᱦᱮᱞᱳ, ᱦᱟᱸ, ᱭᱳ, ᱛᱮᱦᱮᱧ ᱟᱹᱞᱤᱧ ᱦᱮᱡ ᱟᱠᱟᱱᱟᱞᱤᱧ ᱱᱚᱰᱮ ᱛᱟᱦᱮᱸᱫ ᱢᱟᱨᱟᱝ ᱟᱭᱳ ᱛᱟᱠᱚ ᱦᱤᱨᱤ ᱵᱟᱠᱷᱨᱟ, ᱵᱟᱹᱠᱤ ᱚᱠᱚᱭ ᱦᱚᱸ ᱵᱟᱹᱱᱩᱜ ᱠᱚᱣᱟ᱾ ᱚᱸᱰᱮ ᱦᱚᱯᱚᱱ ᱟᱭᱳ ᱛᱟᱠᱚ ᱚᱲᱟᱜ ᱞᱤᱧ ᱪᱟᱞᱟᱣ ᱞᱮᱱᱟ, ᱚᱸᱰᱮ ᱦᱚᱸᱠᱚ ᱠᱩᱞᱩᱯ ᱟᱠᱟᱫᱼᱟ, ᱱᱚᱰᱮ ᱢᱟᱨᱟᱝ ᱟᱭᱳ ᱛᱟᱠᱚ ᱚᱲᱟᱜ ᱞᱤᱧ ᱦᱮᱡ ᱟᱠᱟᱱᱟ, ᱱᱚᱰᱮ ᱦᱚᱸᱠᱚ ᱠᱩᱞᱩᱯ ᱟᱠᱟᱫᱼᱟ᱾ ᱤᱫᱩ ᱪᱚ ᱚᱠᱟ ᱠᱚ ᱪᱟᱞᱟᱣ ᱠᱟᱱᱟ᱾ ᱦᱟᱸ, ᱦᱩᱭ ᱫᱟᱲᱮᱭᱟᱜᱼᱟ ᱯᱟᱞᱮ, ᱵᱟᱦᱟ ᱫᱚᱥᱚᱱ ᱠᱚ ᱦᱩᱭᱩᱜ ᱠᱟᱱ ᱫᱚ ᱱᱤᱛᱚᱝ ᱜᱚᱴᱟ, ᱚᱸᱰᱮ ᱵᱟᱦᱟ ᱫᱚᱥᱚᱱ ᱨᱮ ᱯᱟᱞᱮ ᱪᱟᱞᱟᱣ ᱠᱟᱱᱟ ᱠᱚ᱾ ᱮᱱᱠᱷᱟᱱ ᱟᱹᱞᱤᱧ ᱫᱚ ᱪᱮᱫ ᱞᱤᱧ ᱪᱤᱠᱟᱹᱭᱟ? ᱛᱚ ᱱᱚᱰᱮ ᱯᱤᱸᱰᱟᱹ ᱠᱚᱨᱮ ᱜᱮᱞᱤᱧ ᱫᱩᱲᱩᱵ ᱵᱟᱲᱟ ᱟᱠᱟᱱᱟ, ᱫᱟᱜ ᱠᱚᱞᱤᱧ ᱧᱩ ᱵᱟᱲᱟ ᱠᱮᱜᱼᱟ ᱟᱹᱞᱤᱧ ᱱᱤᱡᱮᱨ ᱟᱹᱜᱩᱣᱟᱜ ᱛᱮ᱾ ᱟᱨ ᱱᱚᱜᱼᱚᱭ ᱥᱟᱹᱲᱤᱢ ᱧᱮᱞᱮᱫᱼᱟ ᱯᱮ, ᱥᱟᱹᱲᱤᱢ ᱦᱚᱸ ᱯᱩᱨᱟᱹ ᱠᱷᱟᱯᱨᱟ ᱛᱮ ᱫᱟᱞᱚᱵ ᱟᱠᱟᱫᱼᱟ ᱠᱚ, ᱛᱤᱱᱟᱹᱜ ᱱᱟᱯᱟᱭ ᱜᱮ᱾ ᱢᱚᱛᱞᱚᱵ ᱤᱧ ᱢᱮᱛᱟ ᱯᱮ ᱠᱟᱹᱱᱟᱹᱧ ᱥᱮ, ᱡᱟᱦᱟᱸ ᱞᱮᱠᱟ ᱟᱵᱚ ᱚᱨᱤᱡᱤᱱᱟᱞ ᱚᱲᱟᱜ ᱛᱟᱵᱚᱱ ᱛᱟᱦᱮᱱᱟ ᱥᱮ, ᱱᱚᱣᱟ ᱢᱤᱭᱩᱡᱤᱭᱟᱢ ᱨᱮ ᱵᱤᱞᱠᱩᱞ ᱚᱱᱠᱟ ᱜᱮ ᱵᱮᱱᱟᱣ ᱟᱠᱟᱫ ᱠᱚ᱾ ᱟᱨ ᱱᱚᱣᱟ ᱠᱚ ᱧᱮᱞ, ᱳ ᱢᱟᱭ ᱜᱩᱰᱱᱮᱥ, ᱤᱧ ᱮᱠᱥᱯᱞᱮᱱ ᱦᱚᱸ ᱵᱟᱹᱧ ᱫᱟᱲᱮᱭᱟᱜᱼᱟ ᱠᱤ ᱛᱤᱱᱟᱹᱜ ᱱᱤᱨᱚᱲ, ᱛᱤᱱᱟᱹᱜ ᱱᱟᱯᱟᱭ ᱵᱩᱡᱷᱟᱹᱜᱼᱟ ᱢᱚᱱᱮ ᱨᱮ᱾ ᱱᱩᱠᱤᱱ ᱛᱚᱨᱟ ᱢᱟᱨᱟᱝᱵᱟ ᱢᱟᱨᱟᱝ ᱟᱭᱳ ᱛᱟᱹᱠᱤᱱ ᱫᱚ ᱱᱚᱰᱮ ᱦᱮᱱᱟᱜ ᱠᱤᱱᱟ, ᱠᱟᱹᱢᱤ ᱠᱟᱱᱟ ᱠᱤᱱ, ᱟᱨ ᱟᱹᱞᱤᱧ ᱫᱚ ᱢᱮᱱᱮᱫ ᱞᱤᱧ ᱯᱟᱞᱮ ᱪᱟᱞᱟᱣ ᱟᱠᱟᱱᱟ ᱠᱚ᱾ ᱟᱨ ᱦᱟᱱᱠᱩ ᱦᱚᱯᱚᱱ ᱟᱭᱳ ᱛᱟᱠᱚ ᱦᱟᱹᱠᱩ ᱠᱚ ᱥᱟᱵᱮᱫ ᱠᱚᱣᱟ, ᱫᱟᱜ ᱠᱚᱠᱚ ᱞᱩᱭᱮᱫᱼᱟ, ᱩᱢ ᱵᱟᱲᱟ ᱠᱚ ᱦᱮᱡ ᱟᱠᱟᱱᱟ, ᱟᱨ ᱟᱹᱞᱤᱧ ᱫᱚᱞᱤᱧ ᱢᱮᱱᱟ ᱵᱟᱦᱟ ᱫᱚᱥᱚᱱ ᱯᱟᱞᱮ ᱠᱚ ᱪᱟᱞᱟᱣ ᱟᱠᱟᱱᱟ᱾ ᱟᱨ ᱦᱟᱱᱠᱩ ᱜᱚᱲᱚᱢ ᱦᱟᱲᱟᱢ ᱛᱟᱠᱚ ᱢᱟᱥᱮ ᱦᱟᱱᱛᱮ ᱨᱮᱠᱚ ᱰᱮᱨᱟ ᱟᱠᱟᱫ ᱫᱚ᱾ ᱵᱟᱦᱟ ᱯᱟᱞᱮᱫ ᱠᱚ ᱱᱮᱰᱟᱭᱮᱫᱼᱟ ᱱᱩᱠᱩ ᱫᱚ, ᱦᱮᱸᱪᱮ? ᱦᱳᱭᱛᱳ, ᱱᱚᱜᱼᱚᱭ ᱢᱩᱞᱩᱜ ᱮᱱᱟ ᱱᱟᱦᱟᱜ, ᱱᱤᱛᱚᱝ ᱱᱟᱦᱟᱜ ᱵᱟᱦᱟ ᱠᱚ ᱱᱮᱰᱟᱭᱟ᱾ ᱚ ᱦᱚ, ᱫᱮᱞᱟ ᱚᱸᱰᱮ ᱜᱮ ᱧᱟᱯᱟᱢ ᱦᱚᱪᱚ ᱯᱮᱭᱟᱹᱧ ᱛᱚᱵᱮ᱾ ᱱᱩᱠᱩ ᱫᱟᱨᱟ ᱜᱚᱲᱚᱢ ᱦᱟᱲᱟᱢ ᱛᱟᱠᱚ, ᱪᱚᱞᱚ ᱜᱚᱲᱚᱢ ᱦᱟᱲᱟᱢ ᱛᱟᱠᱚ᱾ ᱛᱚ ᱜᱚᱲᱚᱢ ᱦᱟᱲᱟᱢ, ᱪᱮᱫ ᱞᱮᱠᱟ ᱦᱮᱱᱟᱜ ᱯᱮᱭᱟ? ᱟᱹᱞᱤᱧ ᱫᱚ ᱚᱲᱟᱜ ᱨᱮ ᱧᱟᱢ ᱵᱟᱲᱟᱭᱮᱫ ᱯᱮᱭᱟᱞᱮ ᱟᱨ ᱟᱯᱮ ᱛᱚ ᱱᱚᱰᱮ ᱫᱩᱲᱩᱵ ᱟᱠᱟᱱᱟ ᱯᱮ᱾ ᱚ, ᱱᱚᱰᱮ ᱫᱟᱨᱮ ᱵᱩᱴᱟᱹ ᱨᱮ ᱫᱩᱲᱩᱵ ᱟᱠᱟᱱᱟ ᱯᱮ? ᱛᱚ ᱦᱳᱭ ᱛᱚ, ᱱᱚᱰᱮ ᱛᱤᱱᱟᱹᱜ ᱱᱟᱯᱟᱭ ᱦᱚᱭ ᱮᱫᱟᱭ ᱡᱮ ᱱᱚᱰᱮ ᱜᱮ ᱫᱩᱲᱩᱵ ᱟᱠᱟᱱᱟ ᱯᱮ᱾ ᱟᱹᱞᱤᱧ ᱫᱚ ᱟᱨᱦᱚᱸ ᱟᱭᱳ ᱞᱤᱧ ᱯᱷᱳᱱ ᱟᱭ ᱠᱟᱱᱟ, ᱢᱮᱛᱟᱭ ᱠᱟᱱᱟᱞᱤᱧ ᱜᱚᱲᱚᱢ ᱦᱟᱲᱟᱢ ᱛᱟᱠᱚ ᱫᱚ ᱵᱟᱹᱱᱩᱜ ᱠᱚᱣᱟ᱾ ᱦᱳᱭ᱾ ᱵᱟᱝ, ᱟᱹᱞᱤᱧ ᱫᱚ ᱮᱭᱥᱮ ᱜᱮ ᱫᱟᱬᱟᱱ ᱞᱤᱧ ᱦᱮᱡ ᱟᱠᱟᱱᱟ᱾ ᱟᱹᱞᱤᱧ ᱫᱚ ᱱᱮᱣᱛᱟ ᱵᱟᱠᱷᱨᱟ ᱞᱤᱧ ᱦᱮᱡ ᱟᱠᱟᱱᱟ᱾ ᱵᱟᱦᱟ ᱫᱚᱥᱚᱱᱚᱜ ᱠᱟᱱᱟ ᱱᱟᱦᱟᱜ ᱞᱮ ᱟᱞᱮ ᱟᱹᱛᱩ ᱨᱮ 19 ᱛᱟᱹᱨᱤᱠᱷ᱾ ᱥᱮᱱᱚᱜ ᱯᱮ ᱱᱟᱦᱟᱜ ᱯᱮ ᱡᱚᱛᱚ ᱦᱚᱲ᱾ ᱟᱨ ᱜᱚᱲᱚᱢ ᱵᱩᱰᱷᱤ ᱦᱚᱸ ᱤᱫᱤ ᱛᱚᱨᱟᱭ ᱢᱮ᱾ ᱟᱨ ᱰᱟᱴᱟ ᱠᱚ ᱞᱟᱥᱮᱨ ᱦᱟᱛᱟᱣ ᱠᱟᱜ ᱵᱤᱱ, ᱥᱚᱠᱛᱚ ᱱᱟᱦᱟᱜ ᱡᱤᱞ ᱠᱚ ᱡᱚᱢᱟ ᱵᱟᱝ, ᱥᱚᱠᱛᱚ ᱱᱟᱦᱟᱜ ᱮᱱᱮᱡ ᱟᱵᱚᱱ, ᱦᱮᱸ ᱪᱮ? ᱦᱮᱸ᱾ ᱪᱚᱞᱚ, ᱱᱤᱛᱚᱜ ᱫᱚ ᱢᱟᱨᱟᱝ ᱟᱭᱳ ᱟᱨ ᱢᱟᱨᱟᱝ ᱢᱟ ᱛᱟᱹᱠᱤᱱ ᱥᱟᱶ ᱧᱟᱯᱟᱢ ᱦᱚᱪᱚ ᱠᱤᱱᱟ᱾ ᱛᱚ ᱢᱟᱨᱟᱝᱵᱟ, ᱟᱹᱞᱤᱧ ᱫᱚ ᱵᱟᱦᱟ ᱫᱚᱥᱚᱱ ᱱᱮᱣᱛᱟ ᱵᱟᱠᱷᱨᱟ ᱞᱤᱧ ᱦᱮᱡ ᱟᱠᱟᱱᱟ, ᱦᱮᱸ ᱪᱮ? ᱛᱚ ᱟᱞᱮ ᱫᱚ ᱱᱟᱦᱟᱜ 19 ᱛᱟᱹᱨᱤᱠᱷ ᱵᱟᱦᱟ ᱫᱚᱥᱚᱱᱚᱜ ᱟᱞᱮ, ᱟᱞᱮ ᱟᱹᱛᱩ ᱨᱮ᱾ ᱮᱱᱠᱷᱟᱱ ᱟᱯᱮ ᱜᱮ ᱱᱮᱣᱛᱟ ᱵᱟᱠᱷᱨᱟ ᱦᱮᱡ ᱟᱠᱟᱱᱟᱞᱤᱧ, ᱛᱚ ᱟᱯᱮ ᱥᱮᱱᱚᱜ ᱯᱮ ᱱᱟᱦᱟᱜ ᱡᱤᱞ ᱡᱚᱢ᱾ ᱦᱮᱸ, ᱜᱚᱲᱚᱢ ᱦᱟᱲᱟᱢ ᱛᱮᱠᱚ ᱫᱚ ᱱᱮᱣᱛᱟ ᱠᱮᱫ ᱠᱚᱣᱟᱞᱤᱧ᱾ ᱟᱨ ᱚᱲᱟᱜ ᱞᱤᱧ ᱥᱮᱱ ᱞᱮᱱᱟ ᱛᱟᱦᱮᱸ, ᱮᱱᱠᱷᱟᱱ ᱚᱸᱰᱮ ᱢᱟ ᱠᱩᱞᱩᱯ ᱟᱠᱟᱫ ᱯᱮ, ᱮᱱᱠᱷᱟᱱ ᱫᱚ ᱢᱮᱱᱮᱫᱟᱞᱤᱧ ᱦᱟᱯᱮ ᱯᱟᱞᱮ ᱚᱱᱛᱮ ᱵᱩᱨᱩ ᱥᱮᱫ ᱪᱟᱞᱟᱣ ᱠᱟᱱᱟ ᱠᱤᱱ ᱯᱟᱞᱮ ᱥᱟᱦᱟᱱ ᱢᱟᱜ, ᱮᱱᱠᱷᱟᱱ ᱚᱱᱟ ᱪᱤᱠᱟᱹ ᱟᱹᱞᱤᱧ ᱦᱚᱸ ᱱᱚᱛᱮ ᱜᱮᱞᱤᱧ ᱦᱮᱡ ᱮᱱᱟ᱾ ᱮᱱᱠᱷᱟᱱ ᱫᱚ ᱱᱮᱣᱛᱟᱭᱮᱫ ᱵᱮᱱᱟᱞᱮ ᱟᱨ ᱥᱮᱱᱚᱜ ᱯᱮ᱾ ᱦᱮᱸ᱾ ᱱᱩᱭ ᱛᱟᱨᱟ ᱤᱧ ᱢᱟᱨᱟᱝᱵᱟ ᱟᱨ ᱱᱩᱭ ᱛᱟᱨᱟ ᱢᱟᱨᱟᱝ ᱟᱭᱳ᱾ ᱱᱩᱠᱤᱱ ᱫᱚ ᱱᱚᱰᱮ ᱥᱟᱦᱟᱱ ᱢᱟᱜ ᱵᱟᱠᱷᱨᱟ ᱵᱩᱨᱩ ᱠᱤᱱ ᱦᱮᱡ ᱟᱠᱟᱱᱟ ᱟᱨ ᱤᱧ ᱫᱚ ᱚᱲᱟᱜ ᱨᱮ ᱯᱟᱱᱛᱮᱭᱮᱫ ᱠᱚᱣᱟᱞᱤᱧ᱾ ᱢᱟᱥᱮ ᱞᱟᱹᱭ ᱵᱤᱱ ᱦᱟᱸᱜ᱾ ᱛᱚ ᱧᱟᱯᱟᱢ ᱮᱱᱟ ᱵᱤᱱ᱾ ᱢᱟᱨᱟᱝ ᱟᱭᱳ, ᱦᱟᱭ ᱢᱮᱛᱟ ᱠᱚ ᱢᱮ ᱤᱧ ᱨᱮᱱ ᱵᱷᱤᱭᱩᱣᱟᱨᱥ ᱠᱚ᱾ ᱭᱮᱥ, ᱢᱟᱨᱟᱝ ᱟᱭᱳ ᱦᱟᱭ ᱢᱮᱱᱮᱫᱼᱟᱭ᱾ ᱟᱨ ᱢᱟᱨᱟᱝᱵᱟ, ᱤᱧ ᱨᱮᱱ ᱵᱷᱤᱭᱩᱣᱟᱨᱥ ᱢᱮᱛᱟ ᱠᱚ ᱢᱮ ᱠᱤ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱟᱸᱡᱚᱢ ᱯᱮ, ᱢᱟᱨᱟᱝᱵᱟ ᱢᱮᱱᱮᱫᱼᱟᱭ ᱠᱤ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱴᱷᱤᱠ ᱜᱮᱭᱟ ᱜᱚᱲᱚᱢ ᱦᱟᱲᱟᱢ, ᱴᱷᱤᱠ ᱜᱮᱭᱟ ᱜᱚᱲᱚᱢ ᱦᱟᱲᱟᱢ, ᱛᱚᱵᱮ ᱟᱹᱞᱤᱧ ᱫᱚ ᱨᱩᱣᱟᱹᱲ ᱠᱟᱱᱟᱞᱤᱧ, ᱵᱚᱥ ᱛᱟᱹᱞᱤᱧ ᱢᱮᱱᱟᱜᱼᱟ᱾ ᱢᱟ ᱛᱚᱵᱮ ᱡᱚᱦᱟᱨ ᱜᱮ᱾ ᱴᱟᱴᱟ, ᱴᱟᱴᱟ ᱢᱟᱨᱟᱝᱵᱟ, ᱴᱟᱴᱟ ᱢᱟᱨᱟᱝ ᱟᱭᱳ᱾ ᱟᱨ ᱱᱚᱰᱮ ᱫᱚ ᱫᱟᱜ ᱞᱤᱧ ᱯᱮᱨᱮᱡᱮᱜᱼᱟ᱾ ᱟᱨ ᱱᱤᱛᱚᱝ ᱥᱤᱛᱩᱝ ᱫᱤᱱ ᱠᱟᱱᱟ ᱥᱮ, ᱮᱱᱠᱷᱟᱱ ᱫᱟᱜ ᱤᱫᱤ ᱫᱚ ᱡᱟᱹᱨᱩᱲ ᱡᱟᱹᱨᱩᱲ ᱜᱮ ᱤᱫᱤ ᱯᱮ, ᱴᱷᱤᱠ ᱜᱮᱭᱟ ᱥᱮ? ᱱᱚᱰᱮ ᱫᱚ ᱯᱷᱤᱨ ᱵᱷᱤ ᱧᱟᱢᱚᱜ ᱠᱟᱱᱟ ᱫᱟᱜ, ᱮᱱᱠᱷᱟᱱ ᱠᱤᱨᱤᱧ ᱦᱩᱭ ᱟᱯᱮᱭᱟ ᱟᱨ ᱠᱭᱟ᱾ ᱟᱨ ᱱᱤᱛᱚᱜ ᱥᱮ 5ᱴᱟ ᱥᱟᱰᱮᱭᱮᱱᱟ ᱟᱨ ᱟᱹᱞᱤᱧ ᱱᱚᱰᱮ ᱫᱩᱲᱩᱵ ᱟᱠᱟᱱ ᱜᱮᱭᱟᱞᱤᱧ ᱩᱱᱟᱹᱜ ᱜᱷᱟᱹᱲᱤᱡ ᱫᱷᱟᱹᱵᱤᱡ, ᱴᱷᱤᱠ ᱜᱮᱭᱟ? ᱟᱨ ᱞᱟᱜᱟ ᱵᱟᱠᱚ ᱞᱟᱜᱟᱭᱮᱫ ᱞᱤᱧᱟ᱾ ᱮᱠᱪᱩᱭᱮᱞᱤ 5:30 ᱵᱟᱡᱮ ᱱᱟ ᱵᱚᱱᱫᱚᱜᱼᱟ ᱥᱮ, ᱮᱱᱠᱷᱟᱱ ᱚᱱᱟ ᱪᱤᱠᱟᱹ ᱵᱟᱠᱚ ᱞᱟᱜᱟᱭᱮᱫ ᱞᱤᱧᱟ᱾ ᱟᱨ ᱱᱤᱛᱚᱝ ᱫᱚ ᱱᱚᱰᱮ ᱟᱹᱰᱤ ᱱᱟᱯᱟᱭ ᱦᱚᱭᱮᱜᱼᱟ, ᱦᱚᱭ ᱦᱚᱸ᱾ ᱛᱚ ᱱᱚᱰᱮ ᱫᱩᱲᱩᱵ ᱟᱠᱟᱱᱟᱞᱤᱧ ᱟᱨ ᱩᱱᱟᱹᱜ ᱫᱚ ᱵᱟᱭ ᱢᱟᱨᱟᱝᱟ ᱱᱚᱣᱟ ᱢᱤᱭᱩᱡᱤᱭᱟᱢ, ᱮᱱ ᱨᱮᱦᱚᱸ ᱞᱟᱸᱜᱟ ᱧᱚᱜ ᱮᱱᱟᱞᱤᱧ, ᱴᱷᱤᱠ ᱜᱮᱭᱟ? ᱛᱚ ᱱᱚᱰᱮ ᱫᱩᱲᱩᱵ ᱟᱠᱟᱱᱟᱞᱤᱧ ᱟᱨ ᱱᱤᱛᱚᱝ ᱫᱚ ᱫᱩᱲᱩᱵ ᱵᱷᱟᱜᱟᱣ ᱮᱱᱟᱞᱤᱧ, ᱴᱷᱤᱠ ᱜᱮᱭᱟ? ᱫᱟᱜ ᱠᱚ ᱧᱩ ᱵᱟᱲᱟ ᱠᱮᱜᱼᱟᱞᱤᱧ ᱟᱨ ᱱᱤᱛᱚᱝ ᱫᱚ ᱟᱹᱞᱤᱧ ᱚᱲᱟᱜ ᱥᱮᱫ ᱞᱤᱧ ᱢᱚᱦᱰᱟᱜᱼᱟ᱾ ᱛᱚ ᱱᱚᱜᱼᱚᱭ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱟᱨ ᱱᱚᱰᱮ ᱩᱲᱤᱥᱥᱟ ᱨᱮᱭᱟᱜ ᱴᱨᱟᱭᱵᱟᱞ ᱢᱤᱭᱩᱡᱤᱭᱟᱢ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟᱹᱧ᱾ ᱟᱨ ᱟᱥᱟᱧ ᱟᱯᱮ ᱦᱚᱸ ᱨᱟᱹᱥᱠᱟᱹ ᱜᱮ ᱵᱩᱡᱷᱟᱹᱣ ᱠᱮᱜᱼᱟ ᱯᱮ, ᱪᱤᱠᱟᱹᱛᱮ ᱠᱤ ᱤᱧ ᱨᱮᱱ ᱜᱚᱲᱚᱢ ᱦᱟᱲᱟᱢ, ᱢᱟᱨᱟᱝ ᱟᱭᱳ, ᱢᱟᱨᱟᱝᱵᱟ, ᱦᱚᱯᱚᱱ ᱟᱭᱳ ᱛᱟᱠᱚ ᱥᱟᱶ ᱧᱟᱯᱟᱢ ᱦᱚᱪᱚ ᱠᱮᱫ ᱯᱮᱭᱟᱹᱧ, ᱦᱮᱸ ᱪᱮ, ᱟᱨ ᱟᱠᱚ ᱚᱲᱟᱜ ᱦᱚᱸᱧ ᱫᱮᱠᱷᱟᱣᱟᱫ ᱯᱮᱭᱟ᱾ ᱛᱚ ᱟᱥᱟᱧ ᱟᱯᱮ ᱠᱩᱥᱤᱭᱟᱫᱼᱟ ᱯᱮ ᱟᱨ ᱟᱞᱮᱭᱟᱜ ᱜᱟᱯᱟᱞᱢᱟᱨᱟᱣ ᱦᱚᱸ ᱠᱩᱥᱤᱭᱟᱫᱼᱟ ᱯᱮ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱠᱚᱢᱮᱱᱴ ᱠᱟᱛᱮ ᱞᱟᱹᱭᱟᱹᱧ ᱯᱮ᱾ ᱠᱤᱭᱩᱸᱠᱤ ᱟᱹᱰᱤ ᱦᱚᱲ ᱢᱮᱱᱟ ᱠᱚ, "ᱫᱤᱫᱤ, ᱚᱱᱟ ᱵᱳᱨᱤᱝ ᱵᱷᱤᱰᱤᱭᱳᱡᱽ, ᱵᱞᱚᱜᱥ ᱵᱮᱱᱟᱣᱮᱫ ᱟᱢ", ᱛᱚ ᱤᱧ ᱥᱚᱪᱟᱧ, ᱪᱚᱞᱚ ᱛᱚᱵᱮ ᱠᱩᱪ ᱤᱱᱴᱟᱨᱮᱥᱴᱤᱝ ᱵᱟᱱᱟᱭᱟ ᱡᱟᱭ᱾ ᱛᱚ ᱱᱚᱣᱟ ᱮᱴ ᱫᱟ ᱯᱚᱭᱮᱱᱴ ᱦᱮᱡ ᱠᱟᱛᱮ ᱱᱚᱣᱟ ᱠᱚᱱᱴᱮᱱᱴ ᱵᱩᱡᱷᱟᱹᱣ ᱠᱮᱜᱼᱟᱹᱧ ᱠᱤ ᱱᱤᱝᱠᱟᱹ ᱫᱷᱟᱨᱟ ᱟᱜᱟᱨ ᱱᱚᱣᱟ ᱵᱞᱚᱜ ᱵᱮᱱᱟᱣᱟᱹᱧ, ᱮᱱᱠᱷᱟᱱ ᱫᱚ ᱥᱟᱭᱟᱫ ᱟᱯᱮ ᱠᱩᱥᱤᱭᱟᱜᱼᱟ ᱯᱮ᱾ ᱚᱯᱷᱠᱳᱨᱥ ᱠᱩᱥᱤᱭᱟᱜ ᱜᱮᱭᱟ ᱯᱮ ᱯᱟᱞᱮᱫ, ᱤᱧ ᱵᱟᱰᱟᱭᱟᱹᱧ ᱟᱯᱮ ᱤᱧ ᱠᱮ ᱠᱚᱢᱤᱠ ᱱᱮᱪᱟᱨ ᱨᱮ ᱟᱹᱰᱤ ᱱᱟᱯᱟᱭ ᱠᱩᱥᱤᱭᱟᱹᱧᱟ ᱯᱮ᱾ ᱛᱚ ᱯᱷᱤᱨ ᱱᱚᱣᱟ ᱴᱨᱟᱭᱵᱟᱞ ᱢᱤᱭᱩᱡᱤᱭᱟᱢ ᱮᱥᱮ ᱛᱚ ᱵᱳᱨᱤᱝ ᱛᱟᱦᱮᱱᱟ, ᱛᱚ ᱤᱧ ᱠᱳᱥᱤᱥ ᱠᱮᱜᱼᱟᱹᱧ ᱠᱤ ᱤᱧ ᱛᱷᱚᱲᱟ ᱥᱟ ᱤᱱᱴᱟᱨᱮᱥᱴᱤᱝ ᱵᱮᱱᱟᱣᱟᱹᱧ᱾ ᱛᱚ ᱵᱟᱥ ᱱᱤᱝᱠᱟᱹ ᱠᱳᱥᱤᱥ ᱠᱮᱜᱼᱟᱹᱧ ᱠᱤ ᱤᱱᱴᱟᱨᱮᱥᱴᱤᱝ ᱵᱮᱱᱟᱣ ᱫᱟᱲᱮᱭᱟᱜ ᱢᱟᱹᱧ ᱢᱤᱭᱩᱡᱤᱭᱟᱢ ᱟᱜ ᱵᱞᱚᱜ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ ᱱᱚᱣᱟ ᱤᱧᱟᱹᱜ ᱠᱚᱢᱤᱠ ᱴᱨᱟᱭᱵᱟᱞ ᱥᱟᱯᱷᱟᱨ? ᱛᱚ ᱵᱟᱥ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱞᱮᱱᱟ᱾ ᱟᱨ ᱡᱩᱫᱤ ᱟᱯᱮ ᱡᱟᱦᱟᱸ ᱛᱤᱥ ᱵᱷᱩᱵᱽᱱᱮᱥᱚᱨ ᱦᱤᱡᱩᱜ ᱟᱯᱮ ᱥᱮ, ᱮᱱᱠᱷᱟᱱ ᱰᱮᱯᱷᱤᱱᱮᱴᱞᱤ, ᱰᱮᱯᱷᱤᱱᱮᱴᱞᱤ ᱦᱤᱡᱩᱜ ᱯᱮ ᱜᱮ ᱱᱚᱰᱮ ᱱᱚᱣᱟ ᱧᱮᱧᱮᱞ᱾ ᱟᱨ ᱟᱹᱰᱤ ᱱᱟᱯᱟᱭ ᱡᱚᱛᱚᱣᱟᱜ ᱠᱚ ᱵᱮᱱᱟᱣ ᱟᱠᱟᱜᱼᱟ, ᱴᱷᱤᱠ ᱜᱮᱭᱟ? ᱟᱨ ᱠᱟᱞᱪᱟᱨ ᱠᱚ ᱥᱟᱡᱟᱣ ᱠᱟᱛᱮ ᱫᱚᱦᱚ ᱟᱠᱟᱜᱼᱟ ᱠᱚ᱾ ᱟᱨ ᱱᱮᱪᱟᱨ ᱢᱟ ᱧᱮᱞᱮᱫ ᱜᱮᱭᱟ ᱯᱮ ᱛᱤᱱᱟᱹᱜ ᱱᱟᱯᱟᱭ ᱦᱟᱨᱟ ᱵᱷᱟᱨᱟ᱾ ᱛᱚ ᱡᱟᱹᱨᱩᱲ ᱦᱤᱡᱩᱜ ᱯᱮ ᱢᱤᱫ ᱫᱷᱟᱣ ᱜᱟᱱ᱾ ᱛᱚ